ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱜᱟᱞᱢᱟᱨᱟᱣᱟ ᱚᱱᱟ ᱡᱷᱟᱲᱠᱷᱚᱸᱰ ᱨᱟᱡᱽ ᱪᱮᱛᱟᱱ ᱛᱮᱜᱮ, ᱚᱱᱟ ᱡᱷᱟᱲᱠᱷᱚᱸᱰ ᱨᱟᱡᱽ ᱨᱮᱱ ᱡᱟᱦᱟᱸᱭ ᱥᱤᱮᱢ, ᱩᱱᱤ ᱪᱮᱛᱟᱱ ᱛᱮᱜᱮ᱾ ᱟᱫᱚ ᱚᱠᱚᱭ ᱠᱚᱫᱚ ᱯᱮ ᱵᱟᱲᱟᱭ ᱜᱮᱭᱟ ᱟᱨ ᱚᱠᱚᱭ ᱠᱚᱫᱚ ᱯᱟᱥᱮᱡ ᱵᱟᱯᱮ ᱵᱟᱲᱟᱭᱟ, ᱡᱷᱟᱲᱠᱷᱚᱸᱰ ᱨᱮᱱ ᱡᱟᱦᱟᱸᱭ ᱥᱤᱮᱢ, ᱡᱟᱦᱟᱸ ᱫᱚ ᱵᱟᱲᱟᱭ ᱜᱮᱭᱟ ᱯᱮ, ᱥᱤᱮᱢ ᱦᱩᱭᱩᱜ ᱞᱟᱹᱜᱤᱫ ᱫᱚ ᱮᱢᱮᱞᱮ ᱠᱟᱛᱮ ᱡᱤᱛᱟᱹᱣ ᱦᱩᱭᱩᱜᱼᱟ, ᱢᱟᱱᱮ ᱮᱢᱮᱞᱮ ᱛᱤᱸᱜᱩᱜ ᱦᱩᱭᱩᱜ ᱛᱟᱢᱟ ᱟᱨᱮᱢ ᱡᱤᱛᱟᱹᱣᱟ, ᱟᱨ ᱡᱤᱛᱟᱹᱣ ᱠᱟᱛᱮ ᱥᱤᱮᱢ ᱮᱢ ᱦᱩᱭᱩᱜᱼᱟ, ᱥᱮ ᱵᱟᱝ? ᱟᱫᱚ ᱱᱚᱜᱼᱚ ᱱᱚᱝᱠᱟᱱᱟᱜ ᱠᱟᱹᱢᱤ ᱦᱚᱨᱟ ᱛᱟᱞᱟᱛᱮ, ᱡᱟᱦᱟᱸ ᱫᱚ ᱨᱟᱡᱽᱱᱤᱛᱤᱠ ᱠᱟᱹᱢᱤ ᱦᱚᱨᱟ ᱛᱟᱞᱟᱛᱮ ᱥᱤᱮᱢ ᱮ ᱵᱮᱱᱟᱣ ᱞᱮᱱ, ᱟᱨ ᱥᱟᱱᱟᱢ ᱦᱚᱲ ᱜᱮᱠᱚ ᱟᱥᱟ ᱞᱮᱱᱟ ᱚᱱᱟ ᱡᱷᱟᱲᱠᱷᱚᱸᱰ ᱨᱮᱱ ᱡᱮ ᱟᱵᱚ ᱞᱟᱹᱜᱤᱫ ᱮ ᱠᱟᱹᱢᱤᱭᱟ, ᱟᱵᱚᱣᱟᱜ ᱨᱟᱡᱽ ᱞᱟᱹᱜᱤᱫ ᱮ ᱠᱟᱹᱢᱤᱭᱟ, ᱟᱵᱚᱣᱟᱜ ᱨᱟᱡᱽ ᱨᱮᱱᱟᱜ ᱡᱟᱦᱟᱸ ᱛᱤᱱᱟᱹᱜ ᱚᱨᱛᱷᱚᱱᱤᱛᱤᱠ, ᱥᱚᱢᱟᱡᱽᱱᱤᱛᱤᱠ ᱟᱨᱦᱚᱸ ᱠᱟᱹᱢᱤ ᱦᱚᱨᱟ ᱠᱚ ᱢᱮᱱᱟᱜᱼᱟ, ᱚᱱᱟ ᱠᱚ ᱥᱟᱱᱟᱢᱮ ᱞᱟᱦᱟᱭᱟ᱾ ᱢᱮᱱᱠᱷᱟᱱ ᱱᱩᱭ ᱥᱤᱮᱢ ᱵᱟᱹᱲᱤᱡ ᱮ ᱠᱟᱹᱢᱤ ᱡᱚᱝᱚᱜ ᱠᱟᱱᱟ᱾ ᱟᱨ ᱱᱚᱣᱟ ᱫᱚ ᱞᱟᱹᱭ ᱠᱮᱜᱼᱟᱭ ᱚᱸᱰᱮᱱᱤᱡ ᱡᱟᱦᱟᱸᱭ ᱞᱟᱦᱟ ᱛᱮᱱᱤᱡ ᱥᱤᱮᱢ ᱮ ᱛᱟᱦᱮᱸ ᱠᱟᱱᱟ, ᱢᱩᱠᱷᱭᱚᱢᱚᱱᱛᱨᱤ ᱛᱟᱦᱮᱸ ᱠᱟᱱᱟ ᱨᱚᱜᱷᱩᱵᱚᱨ ᱫᱟᱥ, ᱡᱟᱦᱟᱸ ᱫᱚ ᱵᱤᱡᱮᱯᱤ ᱠᱷᱚᱱ, ᱩᱱᱤ ᱞᱟᱹᱭ ᱟᱠᱟᱫᱟ᱾ ᱟᱨ ᱱᱚᱣᱟ ᱠᱟᱛᱷᱟᱭ ᱞᱟᱹᱭ ᱟᱠᱟᱫᱟ ᱤᱞᱮᱠᱥᱚᱱ ᱠᱚᱢᱤᱥᱚᱱ ᱴᱷᱮᱱ ᱡᱮ ᱱᱩᱭ ᱡᱟᱦᱟᱸᱭ ᱱᱚᱰᱮᱱᱤᱡ ᱥᱚᱨᱠᱟᱨ ᱢᱮᱱᱟᱭᱟ, ᱡᱮᱮᱢᱮᱢ ᱥᱚᱨᱠᱟᱨ, ᱦᱮᱢᱚᱱᱛᱚ ᱥᱚᱨᱮᱱ, ᱱᱩᱭ ᱟᱭᱟᱜ ᱡᱟᱦᱟᱸ ᱯᱚᱫᱽ, ᱡᱟᱦᱟᱸ ᱫᱚ ᱥᱤᱮᱢ ᱨᱮᱱᱟᱜ ᱯᱚᱫᱽ ᱥᱮ ᱮᱢᱮᱞᱮ ᱨᱮᱱᱟᱜ ᱡᱟᱦᱟᱸ ᱯᱚᱫᱽ, ᱱᱚᱜᱼᱚᱭ ᱡᱮ ᱡᱤᱛᱟᱹᱣ ᱟᱠᱟᱱ, ᱱᱚᱣᱟ ᱨᱮᱱᱟᱜ ᱯᱚᱫᱽ ᱫᱟᱨᱟᱭ ᱛᱮ ᱵᱟᱹᱲᱤᱡ ᱮ ᱠᱟᱹᱢᱤᱭᱮᱫ ᱠᱟᱱᱟ᱾ ᱟᱨ ᱱᱚᱣᱟ ᱡᱟᱦᱟᱸ ᱯᱟᱣᱟᱨ ᱢᱮᱱᱟᱜ ᱛᱟᱭᱟ, ᱱᱚᱣᱟ ᱯᱟᱣᱟᱨ ᱨᱮᱱᱟᱜ ᱜᱟᱞᱟᱛ ᱤᱥᱛᱮᱢᱟᱞᱮ ᱠᱚᱨᱟᱣᱮᱫ ᱠᱟᱱᱟ᱾ ᱟᱨ ᱱᱚᱣᱟ ᱠᱷᱟᱹᱛᱤᱨ ᱱᱩᱭ ᱡᱟᱦᱟᱱᱟᱜ ᱵᱮᱵᱚᱥᱛᱷᱟ ᱦᱩᱭᱩᱜᱼᱟ᱾ ᱟᱨ ᱚᱱᱟ ᱛᱮᱜᱮ ᱤᱞᱮᱠᱥᱚᱱ ᱠᱚᱢᱤᱥᱚᱱ ᱠᱚ ᱚᱨᱰᱟᱨ ᱠᱚ ᱮᱢ ᱟᱠᱟᱫᱼᱟ ᱡᱮ ᱱᱩᱭ ᱡᱟᱦᱟᱸᱭ ᱥᱤᱮᱢ ᱢᱮᱱᱟᱭᱟ, ᱱᱩᱭᱟᱜ ᱡᱟᱦᱟᱸ ᱵᱤᱫᱷᱟᱭᱚᱠ ᱯᱚᱫᱽ ᱢᱮᱱᱟᱜ ᱛᱟᱭᱟ, ᱱᱚᱣᱟ ᱫᱚᱠᱚ ᱵᱚᱱᱫᱚᱭ ᱛᱟᱭᱟ, ᱠᱮᱱᱥᱮᱞ ᱛᱟᱭᱟ ᱠᱚ᱾ ᱡᱟᱦᱟᱸ ᱫᱚᱠᱚ ᱡᱤᱛᱟᱹᱣᱟ, ᱱᱚᱣᱟ ᱡᱤᱛᱟᱹᱣ ᱞᱮᱱᱮ, ᱱᱚᱣᱟ ᱡᱤᱛᱟᱹᱣ ᱫᱚᱠᱚ ᱪᱟᱵᱟᱭ ᱛᱟᱭᱟ, ᱢᱟᱱᱮ ᱵᱚᱱᱫᱚᱜ ᱛᱟᱭᱟ᱾ ᱢᱤᱫ ᱠᱟᱛᱷᱟ ᱨᱮ, ᱱᱚᱜᱼᱚᱭ ᱡᱮ ᱡᱤᱛᱟᱹᱣ ᱟᱠᱟᱱ, ᱱᱩᱭ ᱫᱚ ᱵᱟᱝ ᱡᱤᱛᱟᱹᱣᱤᱡ ᱞᱮᱠᱟ, ᱟᱨ ᱵᱟᱝ ᱡᱤᱛᱟᱹᱣᱤᱡ ᱮᱢ ᱛᱟᱦᱮᱱ ᱠᱷᱟᱡ ᱫᱚ ᱟᱢᱟᱜ ᱯᱟᱣᱟᱨ ᱫᱚ ᱪᱟᱵᱟᱜ ᱛᱟᱢᱟ᱾ ᱟᱫᱚ ᱚᱱᱮ ᱚᱱᱠᱟᱱᱟᱜ ᱚᱵᱚᱥᱛᱷᱟ ᱱᱤᱛᱚᱜ ᱫᱟᱲᱟᱣ ᱠᱟᱱᱟ᱾ ᱟᱨ ᱱᱚᱣᱟ ᱨᱮᱱᱟᱜ ᱟᱥᱚᱞ ᱢᱟᱢᱞᱟ ᱫᱚ ᱦᱩᱭᱩᱜ ᱠᱟᱱᱟ, ᱱᱩᱭ ᱡᱟᱦᱟᱸᱭ ᱥᱤᱮᱢ ᱠᱟᱱᱟᱭ, ᱱᱩᱭ ᱫᱚ ᱚᱱᱟ ᱡᱟᱦᱟᱸ ᱫᱚ ᱫᱷᱤᱨᱤ ᱠᱷᱚᱱᱚᱱ, ᱢᱟᱱᱮ ᱯᱟᱛᱷᱚᱨ ᱞᱟ ᱨᱮᱱᱟᱜ ᱵᱟᱹᱲᱤᱡ ᱠᱟᱹᱢᱤ ᱪᱟᱞᱟᱜ ᱠᱟᱱ ᱛᱟᱭᱟ, ᱢᱟᱱᱮ ᱠᱷᱚᱱᱚᱱ ᱞᱤᱡ᱾ ᱢᱤᱫ ᱠᱟᱛᱷᱟ ᱨᱮ, ᱱᱚᱣᱟ ᱠᱷᱚᱱᱚᱱ ᱞᱤᱡ ᱮ ᱠᱚᱨᱟᱣᱮᱫ ᱠᱟᱱᱟ ᱟᱭᱟᱜ ᱧᱩᱛᱩᱢ ᱛᱮ, ᱟᱨ ᱱᱚᱣᱟ ᱢᱟᱢᱞᱟ ᱨᱟᱠᱟᱵ ᱠᱟᱱᱟ ᱚᱯᱷᱤᱥ ᱚᱯᱷ ᱯᱨᱚᱯᱷᱤᱴ ᱞᱮᱠᱟᱛᱮ᱾ ᱟᱫᱚ ᱱᱚᱝᱠᱟᱱᱟᱜ ᱠᱟᱹᱢᱤ ᱦᱚᱨᱟ ᱧᱮᱞ ᱠᱟᱛᱮ ᱤᱞᱮᱠᱥᱚᱱ ᱠᱚᱢᱤᱥᱚᱱ ᱠᱚ ᱢᱮᱱ ᱟᱠᱟᱫᱼᱟ, ᱱᱩᱭ ᱫᱚ ᱩᱥᱟᱹᱨᱟ ᱱᱚᱣᱟ ᱰᱟᱦᱟᱨ ᱠᱷᱚᱡ ᱫᱚ, ᱱᱚᱣᱟ ᱯᱚᱫᱽ ᱠᱷᱚᱡ ᱫᱚᱠᱚ ᱚᱪᱚᱜᱮᱭᱟ᱾ ᱟᱨ ᱱᱚᱣᱟ ᱨᱮᱱᱟᱜ ᱚᱨᱰᱟᱨ ᱠᱚ ᱮᱢ ᱠᱟᱫᱮᱭᱟ ᱚᱸᱰᱮᱱᱤᱡ ᱡᱟᱦᱟᱸᱭ ᱨᱟᱡᱽᱡᱚᱯᱟᱞ, ᱡᱷᱟᱲᱠᱷᱚᱸᱰ ᱨᱮᱱ ᱨᱟᱡᱽᱡᱚᱯᱟᱞ ᱨᱚᱢᱮᱥ ᱵᱮᱥ᱾ ᱟᱫᱚ ᱱᱩᱭ ᱮᱢ ᱠᱟᱣᱫᱮᱭᱟ ᱠᱚ, ᱟᱨ ᱟᱹᱰᱤ ᱩᱥᱟᱹᱨᱟ ᱜᱮ ᱦᱟᱸᱜ ᱮ ᱞᱟᱹᱭᱟ ᱡᱮ ᱱᱩᱭ ᱡᱷᱟᱲᱠᱷᱚᱸᱰ ᱨᱮᱱ ᱥᱤᱮᱢ ᱛᱤᱱᱟᱹᱜ ᱫᱤᱱᱮ ᱛᱟᱦᱮᱸ ᱫᱟᱲᱮᱭᱟᱜᱼᱟ᱾ ᱟᱨ ᱵᱟᱲᱟᱭ ᱜᱮᱭᱟ ᱯᱮ, ᱡᱟᱦᱟᱸ ᱮᱢᱮᱞᱮ ᱯᱚᱫᱽ ᱠᱷᱚᱡ ᱡᱩᱫᱤ ᱢᱤᱫ ᱫᱷᱚᱢᱮ ᱚᱪᱚᱜᱚᱜᱼᱟ, ᱛᱟᱦᱚᱞᱮ ᱩᱱᱤ ᱫᱚ ᱫᱚᱦᱲᱟ ᱛᱮ ᱟᱨᱦᱚᱸ ᱵᱷᱳᱴ ᱨᱮ ᱛᱤᱸᱜᱩ ᱦᱩᱭᱩᱜ ᱛᱟᱭᱟ, ᱵᱷᱳᱴ ᱛᱮ ᱡᱤᱛᱟᱹᱜ ᱦᱩᱭᱩᱜ ᱛᱟᱭᱟ, ᱛᱟᱦᱚᱞᱮ ᱜᱮ ᱥᱤᱮᱢ ᱮ ᱵᱮᱱᱟᱜᱼᱟ᱾ ᱟᱭᱢᱟ ᱨᱚᱠᱚᱢ ᱵᱮᱵᱚᱥᱛᱷᱟ ᱠᱚ ᱢᱮᱱᱟᱜᱼᱟ, ᱡᱮᱢᱚᱱ ᱩᱱᱤ ᱡᱩᱫᱤ ᱫᱚᱦᱲᱟ ᱛᱮ ᱵᱷᱳᱴ ᱨᱮ ᱛᱤᱸᱜᱩᱜᱼᱟ, ᱛᱟᱦᱚᱞᱮ ᱚᱸᱰᱮ 6 ᱢᱟᱥ ᱥᱚᱢᱚᱭ ᱞᱟᱜᱟᱜᱼᱟ, ᱥᱮ ᱱᱚᱝᱠᱟ ᱦᱚᱸ ᱦᱩᱭ ᱫᱟᱲᱮᱭᱟᱜᱼᱟ ᱡᱮ 2-3 ᱵᱚᱪᱷᱚᱨ ᱞᱟᱹᱜᱤᱫ ᱩᱱᱤ ᱫᱚ ᱵᱷᱳᱴ ᱨᱮᱜᱮ ᱵᱟᱭ ᱛᱤᱸᱜᱩ ᱫᱟᱲᱮᱭᱟᱜᱼᱟ, ᱱᱚᱝᱠᱟᱱᱟᱜ ᱢᱟᱢᱞᱟ ᱦᱚᱸ ᱦᱩᱭ ᱫᱟᱲᱮᱭᱟᱜᱼᱟ᱾ ᱟᱫᱚ ᱱᱤᱛᱚᱜ ᱠᱟᱛᱷᱟ ᱦᱩᱭᱩᱜ ᱠᱟᱱᱟ, ᱩᱱᱤ ᱡᱩᱫᱤ ᱚᱪᱚᱜᱚᱜᱼᱟ, ᱛᱟᱦᱚᱞᱮ ᱚᱠᱚᱭᱮ ᱥᱤᱮᱢᱚᱜᱼᱟ, ᱥᱮ ᱵᱟᱝ? ᱟᱫᱚ ᱟᱭᱢᱟ ᱦᱚᱲ ᱠᱚ ᱢᱮᱢᱮᱱ ᱠᱟᱱᱟ, ᱟᱡ ᱵᱟᱵᱟ ᱡᱟᱦᱟᱸᱭ ᱥᱤᱵᱩ ᱥᱚᱨᱮᱱ, ᱱᱩᱭ ᱦᱚᱸᱭ ᱦᱩᱭ ᱫᱟᱲᱮᱭᱟᱜᱼᱟ, ᱟᱨ ᱟᱡ ᱵᱟᱹᱦᱩ ᱡᱟᱦᱟᱸᱭ ᱠᱚᱞᱯᱚᱱᱟ ᱥᱚᱨᱮᱱ, ᱩᱱᱤ ᱦᱚᱸᱭ ᱦᱩᱭ ᱫᱟᱲᱮᱭᱟᱜᱼᱟ, ᱥᱟᱞᱟᱜ ᱛᱮ ᱟᱡ ᱠᱷᱚᱱ ᱡᱟᱦᱟᱸᱭ ᱦᱩᱰᱤᱧ ᱵᱚᱭᱦᱟ ᱢᱮᱱᱟᱭ ᱛᱟᱭᱟ ᱵᱟᱥᱚᱱ ᱥᱚᱨᱮᱱ, ᱱᱩᱭ ᱦᱚᱸ ᱦᱩᱭ ᱫᱟᱲᱮᱭᱟᱜᱼᱟ᱾ ᱛᱚᱵᱮ ᱦᱩᱭᱩᱜ ᱨᱮᱱᱟᱜ ᱪᱟᱱᱥ ᱫᱚ ᱵᱟᱹᱱᱩᱜᱼᱟ ᱵᱟᱥᱚᱱ ᱥᱚᱨᱮᱱᱟᱜ ᱫᱚ, ᱠᱟᱨᱚᱱ ᱩᱱᱤ ᱦᱚᱸ ᱚᱱᱟ ᱠᱷᱚᱱᱚᱱ ᱞᱤᱡᱽ ᱢᱟᱢᱞᱟ ᱨᱮ ᱡᱚᱲᱟᱣ ᱢᱮᱱᱟᱭᱟ, ᱚᱯᱷᱤᱥ ᱚᱯᱷ ᱯᱨᱚᱯᱷᱤᱴ ᱱᱚᱣᱟ ᱨᱮᱱᱟᱜ ᱢᱟᱢᱞᱟ ᱨᱮ ᱡᱚᱲᱟᱣ ᱢᱮᱱᱟᱭᱟ᱾ ᱟᱫᱚ ᱱᱚᱜᱼᱚ ᱱᱚᱝᱠᱟᱱᱟᱜ ᱠᱟᱹᱢᱤ ᱦᱚᱨᱟ ᱪᱟᱞᱟᱜ ᱠᱟᱱᱟ᱾ ᱡᱚᱛᱚ ᱦᱚᱲ ᱠᱚ ᱟᱥᱟ ᱞᱮᱱᱟ ᱡᱮ ᱱᱩᱭ ᱨᱟᱡᱽ ᱮ ᱞᱟᱦᱟᱭᱟ, ᱨᱟᱡᱽ ᱮ ᱤᱫᱤ ᱛᱟᱵᱚᱱᱟ ᱞᱟᱦᱟ ᱥᱮᱫ᱾ ᱟᱫᱚ ᱱᱩᱭ ᱛᱟᱭᱚᱢ ᱥᱮᱫ ᱜᱮ ᱤᱫᱤᱭᱮᱫ ᱠᱟᱱᱟ, ᱟᱭᱟᱜ ᱧᱩᱛᱩᱢ ᱛᱮ ᱠᱟᱢᱟᱭ ᱡᱚᱝᱚᱜ ᱠᱟᱱᱟ, ᱱᱚᱝᱠᱟᱱᱟᱜ ᱠᱟᱛᱷᱟ ᱜᱮ ᱨᱟᱠᱟᱵ ᱦᱤᱡᱩᱜ ᱠᱟᱱᱟ᱾ ᱡᱚᱠᱷᱚᱱ ᱠᱷᱟᱡ ᱜᱮ ᱥᱤᱮᱢ ᱪᱮᱛᱟᱱ ᱨᱮ ᱱᱚᱣᱟ ᱢᱟᱢᱞᱟ ᱨᱟᱠᱟᱵ ᱮᱱᱟ, ᱠᱩᱞᱤ ᱤᱫᱤ ᱠᱟᱱᱟ ᱠᱚ ᱢᱤᱰᱤᱭᱟ ᱠᱚ ᱡᱮ ᱟᱢ ᱱᱚᱝᱠᱟᱱᱟᱜ ᱪᱮᱫᱟᱜ ᱮᱢ ᱠᱟᱹᱢᱤ ᱠᱮᱫᱟ, ᱱᱚᱝᱠᱟᱱᱟᱜ ᱟᱨᱳᱯ ᱪᱤᱠᱟᱹᱛᱮ ᱟᱢ ᱪᱮᱛᱟᱱ ᱨᱮ ᱞᱟᱜᱟᱣ ᱠᱟᱱᱟ? ᱟᱫᱚ ᱥᱤᱮᱢ ᱱᱤᱭᱟᱹ ᱜᱮ ᱢᱮᱱ ᱠᱮᱜᱼᱟᱭ ᱡᱮ ᱱᱚᱣᱟ ᱟᱨᱳᱯ ᱫᱚ ᱮᱠᱪᱩᱣᱟᱞᱤ ᱱᱩᱠᱩ ᱵᱤᱡᱮᱯᱤ ᱡᱟᱦᱟᱸᱭ ᱯᱟᱨᱴᱤ ᱢᱮᱱᱟᱜ ᱠᱚᱣᱟ, ᱱᱩᱠᱩ ᱤᱧᱟᱹᱜ ᱥᱚᱨᱠᱟᱨ ᱨᱟᱹᱯᱩᱫ ᱞᱟᱹᱜᱤᱫ ᱱᱚᱝᱠᱟᱱᱟᱜ ᱠᱩᱨᱩᱢᱩᱴᱩ ᱠᱚ ᱪᱟᱞᱟᱣ ᱠᱟᱜᱼᱟ᱾ ᱠᱟᱨᱚᱱ ᱱᱚᱣᱟ ᱨᱟᱡᱽ ᱨᱮᱱᱟᱜ ᱡᱟᱦᱟᱸ ᱵᱷᱟᱨᱚᱛ ᱠᱷᱚᱱ ᱜᱚᱲᱚ ᱧᱟᱢᱚᱜᱼᱟ, ᱵᱷᱟᱨᱚᱛ ᱥᱚᱨᱠᱟᱨ ᱥᱮᱫ ᱠᱷᱚᱱ, ᱱᱚᱣᱟ ᱜᱚᱲᱚ ᱨᱮᱱᱟᱜ ᱡᱚᱠᱷᱚᱱ ᱠᱷᱟᱡ ᱜᱮ ᱤᱧ ᱦᱤᱥᱟᱹᱵ ᱤᱧ ᱠᱷᱚᱡᱽ ᱮᱱᱟ ᱡᱮ ᱱᱚᱜᱼᱚᱭ ᱤᱧᱟᱹᱜ ᱥᱚᱨᱠᱟᱨ ᱨᱮ, ᱤᱧᱟᱹᱜ ᱱᱚᱣᱟ ᱨᱟᱡᱽ ᱨᱮ ᱱᱩᱱᱟᱹᱜ ᱜᱟᱱ ᱴᱟᱠᱟ ᱵᱟᱹᱠᱤ ᱢᱮᱱᱟᱜᱼᱟ, ᱥᱮ ᱡᱟᱦᱟᱸ ᱠᱚᱫᱚ ᱱᱚᱣᱟ ᱠᱚ ᱴᱟᱠᱟ ᱛᱮ ᱤᱧᱟᱹᱜ ᱨᱟᱡᱽ ᱨᱮᱱᱟᱜ ᱞᱟᱦᱟᱜ ᱞᱟᱹᱜᱤᱫ ᱤᱧ ᱠᱟᱹᱢᱤᱭᱟ, ᱤᱧᱟᱹᱜ ᱨᱟᱡᱽ ᱨᱮᱱᱟᱜ ᱚᱨᱛᱷᱚᱱᱳᱭᱛᱤᱠ ᱡᱟᱛᱮ ᱞᱟᱦᱟᱜ ᱢᱟ, ᱱᱚᱣᱟ ᱞᱟᱹᱜᱤᱫ ᱤᱧ ᱠᱟᱹᱢᱤᱭᱟ᱾ ᱛᱚ ᱱᱚᱣᱟ ᱨᱮᱱᱟᱜ ᱡᱚᱠᱷᱚᱱ ᱦᱤᱥᱟᱹᱵ ᱤᱧ ᱠᱚᱭ ᱮᱱᱟ, ᱛᱚ ᱱᱩᱠᱩ ᱦᱤᱥᱟᱹᱵ ᱵᱟᱠᱚ ᱮᱢ ᱫᱟᱲᱮ ᱠᱟᱹᱫᱤᱧᱟ᱾ ᱦᱤᱥᱟᱹᱵ ᱛᱷᱚᱲᱟ ᱜᱟᱱ ᱠᱚ ᱮᱢᱟᱣ ᱠᱟᱹᱫᱤᱧᱟ, ᱢᱮᱱᱠᱷᱟᱱ ᱯᱩᱨᱟᱹᱴᱟ ᱵᱟᱠᱚ ᱮᱢ ᱠᱟᱹᱫᱤᱧᱟ᱾ ᱢᱮᱱᱠᱷᱟᱱ ᱱᱚᱜᱼᱚᱭ ᱡᱮᱧ ᱨᱚᱲ ᱠᱮᱫ, ᱤᱧᱟᱹᱜ ᱨᱟᱡᱽ ᱨᱮᱱᱟᱜ ᱡᱟᱦᱟᱸ ᱵᱟᱹᱠᱤ ᱴᱟᱠᱟ, ᱡᱟᱦᱟᱸ ᱫᱚ ᱵᱚᱠᱮᱭᱟ ᱠᱚ ᱢᱮᱱᱟᱜᱼᱟ, ᱱᱚᱣᱟ ᱯᱩᱨᱟᱹᱣ ᱯᱮ, ᱱᱚᱣᱟ ᱯᱩᱨᱟᱹᱣ ᱨᱮᱱᱟᱜ ᱠᱟᱛᱷᱟ ᱨᱚᱲ ᱠᱷᱟᱹᱛᱤᱨ ᱛᱮ ᱱᱚᱝᱠᱟᱱᱟᱜ ᱢᱤᱫᱴᱟᱝ ᱢᱟᱢᱞᱟ ᱨᱮ ᱱᱩᱠᱩ ᱠᱚ ᱡᱚᱲᱟᱣ ᱤᱫᱤᱧ ᱠᱟᱱᱟ᱾ ᱛᱚᱵᱮ ᱠᱷᱟᱹᱞᱤ ᱨᱚᱲ ᱞᱮᱠᱷᱟᱡ ᱫᱚ ᱵᱟᱝ ᱦᱩᱭᱩᱜᱼᱟ, ᱱᱚᱣᱟ ᱠᱚᱫᱚ ᱮᱠᱮᱱ ᱯᱨᱚᱢᱟᱱ ᱥᱟᱞᱟᱜ ᱞᱟᱜᱟᱜᱼᱟ, ᱛᱚᱵᱮ ᱩᱛᱟᱹᱨ ᱜᱮ ᱦᱩᱭᱩᱜᱼᱟ, ᱥᱮ ᱵᱟᱝ? ᱡᱟᱦᱟᱸ ᱞᱮᱠᱟ ᱱᱤᱛᱚᱜ ᱦᱮᱢᱚᱱᱛᱚ ᱥᱚᱨᱮᱱ ᱪᱮᱛᱟᱱ ᱨᱮ ᱱᱚᱜᱼᱚᱭ ᱡᱮ ᱠᱷᱚᱱᱚᱱ ᱞᱤᱡᱽ, ᱢᱟᱱᱮ ᱯᱟᱛᱷᱚᱨ ᱞᱟ ᱨᱮᱱᱟᱜ ᱡᱟᱦᱟᱸ ᱫᱚ ᱚᱯᱷᱤᱥ ᱚᱯᱷ ᱯᱨᱚᱯᱷᱤᱴ ᱢᱟᱢᱞᱟ ᱨᱟᱠᱟᱵᱚᱜ ᱠᱟᱱᱟ, ᱱᱩᱠᱩ ᱦᱚᱸ ᱩᱱᱠᱩ ᱠᱟᱜᱚᱡᱽ ᱠᱚᱞᱚᱢ ᱥᱟᱞᱟᱜ ᱛᱮᱠᱚ ᱯᱨᱚᱢᱟᱱ ᱠᱚ ᱮᱢ ᱟᱠᱟᱫᱼᱟ᱾ ᱚᱱᱟ ᱠᱷᱟᱹᱛᱤᱨ ᱜᱮᱛᱚ ᱛᱤᱦᱤᱧ ᱡᱷᱟᱲᱠᱷᱚᱸᱰ ᱥᱚᱨᱠᱟᱨ ᱦᱟᱱᱛᱮ ᱱᱟᱛᱮ ᱞᱟᱸᱜᱟ ᱪᱟᱵᱟᱣ ᱠᱟᱱᱟᱭ, ᱥᱮ ᱵᱟᱝ? ᱟᱫᱚ ᱱᱚᱜᱼᱚ ᱱᱚᱝᱠᱟᱱᱟᱜ, ᱟᱫᱚ ᱥᱤᱮᱢ ᱥᱮ ᱚᱸᱰᱮᱱ ᱠᱚ ᱡᱟᱦᱟᱸᱭ ᱢᱮᱱᱟᱜ ᱠᱚᱣᱟ ᱢᱚᱦᱟᱜᱚᱴᱵᱚᱱᱫᱷᱚᱱ ᱨᱮᱱ ᱮᱢᱮᱞᱮ ᱠᱚ, ᱱᱩᱠᱩ ᱥᱟᱱᱟᱢ ᱜᱮᱠᱚ ᱢᱮᱱᱮᱫ ᱠᱟᱱᱟ ᱱᱚᱣᱟ ᱫᱚ ᱪᱮᱫ ᱦᱚᱸ ᱵᱟᱝ ᱠᱟᱱᱟ ᱟᱨ ᱪᱮᱫ ᱦᱚᱸ ᱵᱟᱭ ᱪᱤᱠᱟᱹ ᱫᱟᱲᱮ ᱛᱟᱞᱮᱭᱟ ᱱᱩᱭ ᱵᱤᱡᱮᱯᱤ ᱥᱚᱨᱠᱟᱨ᱾ ᱥᱟᱞᱟᱜ ᱛᱮ ᱱᱩᱭ ᱡᱟᱦᱟᱸᱭ ᱥᱤᱮᱢ, ᱱᱚᱜᱼᱚᱭ ᱡᱮ ᱠᱟᱹᱢᱤ ᱦᱚᱨᱟ ᱱᱚᱜᱼᱚ ᱱᱚᱝᱠᱟᱱᱟᱜ ᱠᱟᱹᱢᱤ ᱠᱟᱱᱟ, ᱱᱚᱜᱼᱚ ᱱᱟ ᱡᱟᱦᱟᱸ ᱠᱷᱚᱵᱚᱨ ᱠᱚ ᱞᱟᱹᱭ ᱠᱮᱜᱼᱟ, ᱡᱟᱦᱟᱸ ᱫᱚ ᱵᱟᱰᱟᱭ ᱜᱮᱭᱟ ᱯᱮ ᱨᱟᱡᱽᱱᱤᱛᱤᱠ ᱡᱟᱦᱟᱸ ᱢᱤᱫᱴᱟᱝ ᱰᱟᱦᱟᱨ, ᱟᱨ ᱱᱚᱣᱟ ᱨᱟᱡᱽᱱᱤᱛᱤ ᱨᱮᱫᱚ ᱟᱹᱰᱤ ᱟᱭᱢᱟ ᱨᱚᱠᱚᱢ ᱠᱩᱴᱱᱤᱛᱤ ᱦᱚᱸ ᱦᱩᱭᱩᱜᱼᱟ, ᱨᱟᱡᱽᱱᱤᱛᱤ ᱦᱩᱭᱩᱜᱼᱟ, ᱥᱮ ᱵᱟᱝ? ᱟᱨ ᱡᱟᱦᱟᱸᱭ ᱵᱤᱯᱚᱠᱥ ᱫᱚᱞ ᱠᱚ ᱛᱟᱦᱮᱱᱟ, ᱱᱩᱠᱩ ᱫᱚ ᱥᱚᱵ ᱥᱚᱢᱚᱭ ᱡᱟᱦᱟᱸᱭ ᱠᱚ ᱡᱤᱛᱟᱹᱣ ᱠᱚ, ᱨᱟᱱᱤᱝ ᱯᱟᱨᱴᱤ ᱡᱟᱦᱟᱸᱭ ᱠᱚ ᱛᱟᱦᱮᱱᱟ, ᱡᱟᱦᱟᱸᱭᱟᱜ ᱥᱚᱨᱠᱟᱨ ᱛᱟᱦᱮᱱᱟ, ᱩᱱᱤᱭᱟᱜ ᱵᱤᱨᱳᱫᱷ ᱛᱮᱫᱚ ᱥᱚᱵ ᱥᱚᱢᱚᱭ ᱠᱚ ᱨᱚᱲᱟ, ᱥᱮ ᱵᱟᱝ? ᱟᱨ ᱩᱱᱤᱭᱟᱜ ᱦᱩᱰᱤᱧ ᱢᱟᱪᱷᱟ ᱡᱟᱦᱟᱱᱟᱜ ᱵᱟᱹᱲᱤᱡ ᱜᱮᱠᱚ ᱧᱟᱢ, ᱚᱱᱟ ᱜᱮᱠᱚ ᱥᱟᱵ ᱛᱟᱭᱟ ᱟᱨ ᱠᱚ ᱛᱩᱞᱟᱹ ᱡᱚᱠᱷᱟᱭ ᱛᱟᱭᱟ᱾ ᱟᱨ ᱮᱢᱱᱤ ᱜᱮᱯᱮ ᱵᱟᱲᱟᱭ ᱜᱮᱭᱟ, ᱡᱟᱦᱟᱸ ᱫᱚ ᱠᱮᱱᱫᱨᱚ ᱨᱮᱱ ᱥᱚᱨᱠᱟᱨ ᱱᱤᱛᱚᱜ ᱵᱤᱡᱮᱯᱤ ᱥᱚᱨᱠᱟᱨ ᱠᱟᱱᱟᱭ, ᱟᱨ ᱵᱤᱡᱮᱯᱤ ᱥᱚᱨᱠᱟᱨ ᱱᱚᱝᱠᱟ ᱰᱷᱳᱞᱮ ᱵᱟᱡᱟᱣᱮᱫ ᱛᱟᱠᱚᱣᱟ, ᱡᱟᱦᱟᱸᱭ ᱠᱚᱫᱚ ᱟᱭᱟᱜ ᱯᱟᱨᱴᱤ ᱪᱷᱟᱲᱟ ᱮᱴᱟᱜ ᱯᱟᱨᱴᱤ ᱨᱟᱡᱽ ᱠᱟᱱᱟ, ᱢᱟᱱᱮ ᱡᱟᱦᱟᱸ ᱨᱟᱡᱽ ᱠᱚᱨᱮ ᱮᱴᱟᱜ ᱯᱟᱨᱴᱤ ᱨᱟᱡᱽ ᱮᱫ ᱠᱟᱱᱟ, ᱢᱟᱱᱮ ᱥᱚᱨᱠᱟᱨᱮ ᱜᱚᱴᱷᱚᱱ ᱟᱠᱟᱫᱟ, ᱩᱱᱠᱩ ᱠᱚᱫᱚ ᱵᱟᱨᱚᱭ ᱵᱟᱡᱟᱣ ᱪᱟᱵᱟ ᱟᱠᱟᱫ ᱠᱚᱣᱟ᱾ ᱡᱟᱦᱟᱸ ᱞᱮᱠᱟ ᱵᱮᱝᱜᱚᱞ ᱨᱮᱱᱟᱜ ᱡᱩᱫᱤ ᱯᱮ ᱧᱮᱞᱟ, ᱛᱟᱦᱚᱞᱮ ᱱᱚᱰᱮ ᱵᱟᱨᱭᱟ ᱢᱚᱱᱛᱨᱤ ᱠᱚ ᱥᱟᱵ ᱠᱮᱫ ᱠᱤᱱᱟ, ᱢᱤᱫᱴᱟᱝ ᱢᱟ ᱠᱩᱲᱤ ᱥᱟᱶ ᱟᱨ ᱢᱤᱫᱴᱟᱝ ᱢᱟ ᱰᱟᱝᱨᱟ ᱟᱹᱠᱷᱨᱤᱧ ᱠᱟᱠᱷᱟᱱ ᱛᱮ, ᱰᱟᱝᱨᱟ ᱵᱮᱵᱽᱥᱟ ᱠᱟᱠᱷᱟᱱ ᱛᱮ᱾ ᱟᱨᱦᱚᱸ ᱚᱱᱠᱟ ᱜᱮ ᱡᱟᱦᱟᱸ ᱡᱷᱟᱲᱠᱷᱚᱸᱰ ᱨᱮᱱᱟᱜ ᱵᱮᱯᱟᱨ ᱜᱮ, ᱡᱟᱦᱟᱸ ᱫᱚ ᱯᱩᱡᱟᱹ ᱥᱤᱝᱜᱟᱞ, ᱡᱟᱦᱟᱸᱭ ᱫᱚ IAS officer, ᱱᱩᱭ ᱦᱚᱸ ᱱᱚᱝᱠᱟ ᱠᱚ ᱥᱟᱵ ᱠᱮᱫᱮᱭᱟ᱾ ᱟᱫᱚ ᱯᱩᱨᱟᱹᱴᱟ ᱵᱟᱨᱚᱭ ᱵᱟᱡᱟᱣ ᱠᱚᱣᱟ ED, CBI ᱟᱛᱮ᱾ ᱡᱟᱦᱟᱸ ᱠᱚ ᱨᱟᱡᱽ ᱨᱮ ᱟᱭᱟᱜ ᱥᱚᱨᱠᱟᱨ ᱵᱟᱹᱱᱩᱜᱼᱟ, ᱟᱡ ᱨᱮᱱ ᱯᱟᱨᱴᱤᱭᱟᱜ ᱥᱚᱨᱠᱟᱨ ᱵᱟᱹᱱᱩᱜᱼᱟ, ᱚᱱᱟ ᱠᱚᱫᱚ ᱩᱱᱠᱩ ᱵᱟᱨᱚᱭ ᱵᱟᱡᱟᱣ ᱟᱠᱟᱫ ᱠᱚᱣᱟ᱾ ᱟᱫᱚ ᱟᱭᱢᱟ ᱜᱷᱚᱴᱚᱱᱟ ᱱᱚᱝᱠᱟ ᱦᱩᱭᱩᱜ ᱠᱟᱱᱟ ᱟᱨ ᱦᱩᱭᱩᱜ ᱛᱮᱜᱮ ᱛᱟᱦᱮᱱᱟ ᱟᱨ ᱦᱩᱭᱩᱜ ᱜᱮ ᱵᱷᱟᱞᱤᱭᱟ᱾ ᱪᱮᱫᱟᱜ ᱡᱮ ᱵᱟᱝ ᱦᱩᱭ ᱞᱮᱱᱠᱷᱟᱱ ᱱᱚᱝᱠᱟᱱᱟᱜ ᱵᱟᱝ ᱵᱩᱡᱷᱟᱹᱜᱼᱟ ᱡᱮ ᱚᱠᱚᱭ ᱛᱤᱱᱟᱹᱜ ᱜᱟᱱ ᱢᱚᱡᱮ ᱠᱟᱹᱢᱤ ᱠᱟᱱᱟ ᱥᱮ ᱠᱩᱢᱵᱽᱲᱩ ᱠᱟᱱᱟ, ᱥᱮ ᱵᱟᱝ? ᱡᱟᱦᱟᱸ ᱞᱮᱠᱟ ᱱᱚᱰᱮ ᱡᱚᱛᱚ ᱦᱚᱲ ᱠᱚ ᱟᱥᱟ ᱞᱮᱱᱟ ᱱᱩᱭ CM ᱟᱵᱚᱣᱟᱜ ᱨᱟᱡᱽ ᱞᱟᱹᱜᱤᱫ ᱮ ᱠᱟᱹᱢᱤᱭᱟ, ᱢᱮᱱᱠᱷᱟᱱ ᱱᱩᱭ ᱢᱟ ᱟᱡ ᱧᱩᱛᱩᱢ ᱛᱮ ᱠᱩᱢᱵᱽᱲᱩ ᱡᱚᱝᱚᱜ ᱠᱟᱱ᱾ ᱟᱫᱚ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱟᱫᱚ ᱱᱩᱠᱩ ᱡᱟᱦᱟᱸᱭ MLA ᱠᱚ ᱢᱮᱱᱟᱜ ᱠᱚᱣᱟ, ᱵᱟᱲᱟᱭ ᱜᱮᱭᱟ ᱯᱮ, ᱡᱩᱫᱤ MLA ᱠᱚ ᱠᱚᱢ ᱡᱟᱹᱥᱛᱤᱜᱼᱟ, ᱛᱟᱦᱚᱞᱮ ᱠᱷᱟᱡ ᱜᱮ ᱥᱚᱨᱠᱟᱨ ᱠᱤᱱᱛᱩ ᱵᱚᱫᱚᱞᱚᱜᱼᱟ᱾ ᱟᱨ ᱱᱚᱣᱟ ᱨᱮᱱᱟᱜ ᱪᱮᱥᱴᱟ ᱥᱚᱵ ᱥᱚᱢᱚᱭ BJP ᱫᱚᱭ ᱪᱟᱞᱟᱣ ᱜᱮᱭᱟ, ᱩᱱᱤ ᱟᱭᱟᱜ ᱥᱚᱨᱠᱟᱨ ᱜᱚᱴᱷᱚᱱ ᱥᱟᱱᱟᱭᱮᱭᱟ, ᱟᱭᱟᱜ ᱥᱚᱨᱠᱟᱨ ᱵᱮᱱᱟᱣ ᱥᱟᱱᱟᱭᱮᱭᱟ ᱚᱸᱰᱮ᱾ ᱟᱫᱚ ᱱᱩᱠᱩ ᱡᱟᱛᱮ MLA ᱵᱟᱠᱚ ᱦᱟᱱᱛᱮ ᱱᱟᱛᱮᱜ ᱢᱟ, ᱵᱟᱠᱚ ᱯᱟᱞᱴᱟᱣᱚᱜ ᱢᱟ, ᱵᱟᱠᱚ ᱵᱚᱫᱚᱞᱚᱜ ᱢᱟ, ᱢᱚᱱ ᱠᱚ ᱡᱟᱛᱮ ᱵᱟᱝ ᱪᱮᱧᱡᱚᱜ ᱛᱟᱠᱚ ᱢᱟ, ᱚᱱᱟᱛᱮ ᱱᱩᱠᱩ ᱥᱟᱱᱟᱢ ᱦᱚᱲ ᱥᱟᱛᱮ ᱱᱩᱭ ᱡᱟᱦᱟᱸᱭ ᱦᱮᱢᱚᱱᱛᱚ ᱥᱚᱨᱮᱱ ᱥᱟᱞᱟᱜ ᱛᱮ ᱪᱟᱹᱢᱯᱟᱹᱭ ᱥᱚᱨᱮᱱ ᱟᱨᱦᱚᱸ ᱮᱢᱟᱱ ᱮᱢᱟᱱ MLA ᱠᱚ ᱢᱮᱱᱟᱜ ᱠᱚᱣᱟ, ᱩᱱᱠᱩ ᱥᱟᱱᱟᱢ ᱠᱚ ᱥᱟᱞᱟᱜ ᱢᱚᱡᱽ ᱛᱮ ᱥᱟᱹᱜᱟᱹᱭ ᱫᱚᱦᱚ ᱞᱟᱹᱜᱤᱫ ᱠᱩᱨᱩᱢᱩᱴᱩ ᱨᱮᱠᱚ ᱞᱟᱲᱟᱣ ᱠᱟᱱᱟ ᱟᱥᱚᱞ ᱟᱥᱚᱞ ᱦᱚᱲ ᱠᱚ᱾ ᱟᱨ ᱱᱚᱣᱟ ᱞᱟᱹᱜᱤᱫ ᱥᱟᱱᱟᱢ MLA ᱠᱚ ᱢᱤᱫ ᱴᱷᱮᱡ ᱪᱟᱵᱟᱣ ᱠᱟᱱᱟ, ᱡᱟᱦᱟᱸ ᱫᱚ CM ᱵᱷᱚᱵᱚᱱ ᱢᱮᱱᱟᱜᱼᱟ, ᱚᱸᱰᱮ ᱥᱟᱱᱟᱢ ᱠᱚ ᱢᱤᱫ ᱴᱷᱮᱡ ᱠᱟᱛᱮ ᱟᱠᱚ ᱛᱟᱞᱟᱨᱮ ᱥᱟᱹᱜᱟᱹᱭ ᱠᱟᱡᱟᱠᱮᱫ ᱠᱟᱱ ᱛᱟᱠᱚᱣᱟ ᱠᱚ, ᱥᱟᱹᱜᱟᱹᱭ ᱠᱚ ᱥᱩᱨ ᱥᱩᱯᱩᱨᱮᱫ ᱠᱟᱱ ᱛᱟᱠᱚᱣᱟ, ᱱᱚᱝᱠᱟᱱᱟᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱱᱤᱛᱚᱜ ᱠᱟᱛᱷᱟ ᱦᱩᱭᱩᱜ ᱠᱟᱱᱟ, ᱡᱩᱫᱤ ᱩᱱᱤ CM ᱮ ᱚᱪᱚᱜᱚᱜᱼᱟ, ᱛᱟᱦᱚᱞᱮ ᱚᱠᱚᱭ ᱛᱟᱦᱮᱱᱟ ᱚᱸᱰᱮ? ᱥᱚᱨᱠᱟᱨ ᱪᱤᱠᱟᱛᱮ ᱪᱟᱞᱟᱜᱼᱟ, ᱥᱮ ᱵᱟᱝ? ᱨᱮᱞ ᱜᱟᱹᱰᱤ ᱨᱮᱱᱟᱜ ᱵᱚᱦᱚᱜ ᱜᱮ ᱵᱟᱝ ᱛᱟᱦᱮᱱᱟ, ᱛᱟᱦᱚᱞᱮ ᱚᱱᱟ ᱨᱮᱞ ᱜᱟᱹᱰᱤ ᱫᱚ ᱵᱟᱝ ᱪᱟᱞᱟᱜᱼᱟ᱾ ᱚᱱᱠᱟ ᱜᱮ ᱥᱮᱢ ᱜᱷᱚᱴᱚᱱᱟ ᱚᱸᱰᱮ ᱦᱩᱭᱩᱜᱼᱟ᱾ ᱟᱫᱚ ᱱᱤᱛᱚᱜ ᱫᱷᱟᱹᱵᱤᱡ ᱩᱱᱤ ᱡᱟᱦᱟᱸᱭ ᱚᱸᱰᱮᱱᱤᱡ ᱨᱟᱡᱽᱡᱚᱯᱟᱞ ᱨᱚᱢᱮᱥ ᱵᱮᱥ ᱱᱤᱛᱚᱜ ᱫᱷᱟᱹᱵᱤᱡ ᱡᱟᱦᱟᱱᱟᱜ ᱠᱟᱛᱷᱟ ᱵᱟᱭ ᱞᱟᱹᱭ ᱠᱮᱫᱟ ᱡᱮ ᱩᱱᱤ CM ᱩᱱᱤᱭᱟᱜ ᱡᱟᱦᱟᱸ MLA ᱯᱚᱫᱽ ᱡᱟᱦᱟᱸᱭ ᱡᱤᱛᱟᱹᱣ ᱠᱟᱱ, ᱱᱚᱣᱟ ᱠᱚ ᱪᱟᱵᱟᱭᱮᱫ ᱠᱟᱱ ᱛᱟᱭᱟ ᱥᱮ ᱪᱟᱞᱟᱜ ᱛᱮᱜᱮ ᱛᱟᱦᱮᱱ ᱛᱟᱭᱟ, ᱱᱚᱝᱠᱟᱱᱟᱜ ᱠᱟᱛᱷᱟ ᱪᱮᱫ ᱦᱚᱸ ᱵᱟᱭ ᱞᱟᱹᱭ ᱥᱚᱫᱚᱨ ᱠᱟᱫᱟ᱾ ᱟᱫᱚ ᱟᱥ ᱢᱮᱱᱟᱜᱼᱟ ᱟᱹᱰᱤ ᱩᱥᱟᱹᱨᱟ ᱜᱮ ᱞᱟᱹᱭ ᱥᱚᱫᱚᱨᱟ, ᱟᱨ ᱩᱱᱤᱭᱟᱜ ᱪᱮᱫ ᱚᱵᱚᱥᱛᱟ ᱦᱩᱭᱩᱜ ᱛᱟᱭᱟ ᱚᱱᱟ ᱦᱚᱸ ᱩᱱᱤᱭᱟᱜ ᱢᱚᱪᱟ ᱨᱮᱱᱟᱜ ᱠᱟᱛᱷᱟ ᱛᱟᱞᱟ ᱛᱮᱜᱮ ᱵᱟᱰᱟᱭ ᱧᱟᱢᱚᱜᱼᱟ᱾ ᱟᱫᱚ ᱱᱚᱝᱠᱟᱱᱟᱜ ᱠᱟᱛᱷᱟ ᱪᱟᱞᱟᱜ ᱠᱟᱱᱟ ᱡᱷᱟᱲᱠᱷᱚᱸᱰ ᱨᱮ᱾ ᱢᱟ ᱟᱫᱚ ᱛᱮᱦᱮᱧᱟᱜ ᱵᱷᱤᱰᱤᱭᱳ ᱨᱮᱫᱚ ᱱᱩᱱᱟᱹᱜ ᱜᱟᱱ ᱜᱮ᱾ ᱧᱟᱯᱟᱢ ᱵᱚᱱ ᱱᱟᱣᱟ ᱵᱷᱤᱰᱤᱭᱳ ᱨᱮ᱾ ᱢᱟ ᱥᱟᱱᱟᱢ ᱠᱚ ᱡᱚᱦᱟᱨ᱾